ᱟᱯᱮ ᱥᱟᱢᱟᱝ ᱛᱮ ᱟᱨᱦᱚᱸ ᱢᱤᱫᱴᱮᱡ ᱱᱟᱣᱟ ᱵᱷᱤᱰᱤᱭᱳ ᱞᱮ ᱦᱮᱡ ᱥᱮᱴᱮᱨᱮᱱᱟ ᱟᱞᱮ ᱡᱷᱩᱠᱟᱹᱲ ᱠᱚᱲᱟ ᱯᱟᱦᱴᱟ ᱥᱮᱫ ᱠᱷᱚᱱ᱾ ᱛᱚ ᱧᱮᱞ ᱫᱟᱲᱮᱭᱟᱜ ᱯᱮ, ᱱᱚᱜᱼᱚᱭ ᱵᱷᱤᱰᱤᱭᱳ ᱨᱮᱱᱟᱜ ᱟᱞᱮ ᱛᱮᱭᱟᱨᱤ ᱦᱩᱭᱩᱜ ᱠᱟᱱ ᱛᱟᱞᱮᱭᱟ᱾ ᱛᱚ ᱱᱚᱜᱼᱚᱭ ᱯᱮ ᱧᱮᱞ ᱮᱫᱟ ᱡᱮ ᱵᱮᱞᱩᱱ ᱯᱷᱮᱞᱩᱱ ᱞᱮ ᱛᱚᱞ ᱛᱚᱞ ᱛᱮᱞᱮ ᱮᱠᱟᱠᱟᱨ ᱪᱟᱵᱟᱣ ᱠᱟᱜᱼᱟ᱾ ᱛᱚ ᱛᱮᱦᱮᱧ ᱱᱩᱠᱩ ᱟᱞᱮ ᱡᱷᱩᱠᱟᱹᱲ ᱠᱚᱲᱟ ᱨᱮᱱ ᱴᱤᱢ ᱛᱟᱞᱮ, ᱡᱟᱦᱟᱸ ᱡᱷᱩᱠᱟᱹᱲ ᱠᱚᱲᱟ ᱯᱷᱟᱱᱤ ᱵᱷᱤᱰᱤᱭᱳ ᱡᱟᱦᱟᱸ ᱞᱮ ᱠᱚᱨᱟᱣ ᱵᱟᱲᱟᱭᱟ ᱟᱞᱮ, ᱱᱩᱭ ᱫᱚ ᱦᱩᱭᱩᱜ ᱠᱟᱱ ᱛᱟᱞᱮᱭᱟ ᱠᱟᱨᱛᱤᱠ, ᱱᱩᱭ ᱫᱚ ᱱᱟᱱᱤ, ᱟᱨ ᱱᱩᱭ ᱫᱚ ᱦᱩᱭᱩᱜ ᱠᱟᱱ ᱛᱟᱞᱮᱭᱟ ᱪᱟᱭᱱᱤᱥ, ᱠᱚᱭᱚᱜ ᱢᱮ ᱡᱟᱯᱟᱱᱤ᱾ ᱴᱷᱤᱠ ᱜᱮᱭᱟ? ᱛᱚ ᱦᱟᱭ ᱛᱟᱵᱚᱱ ᱯᱮ ᱡᱚᱛᱚ ᱦᱚᱲ᱾ ᱦᱮᱸ, ᱦᱮᱸ᱾ ᱛᱚ ᱱᱤᱛᱚᱜ ᱟᱹᱰᱤ ᱠᱷᱟᱛᱟᱨᱱᱟᱠ ᱵᱷᱤᱰᱤᱭᱳ ᱞᱮ ᱩᱫᱩᱜ ᱯᱮᱭᱟ᱾ ᱦᱮᱸ, ᱛᱚ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ, ᱟᱨ ᱢᱚᱡᱽ ᱟᱹᱭᱠᱟᱹᱣ ᱠᱷᱟᱡ ᱠᱚᱢᱮᱱᱴ ᱨᱮ ᱞᱟᱹᱭ ᱛᱟᱵᱚᱱ ᱯᱮ, ᱟᱨ ᱞᱟᱭᱤᱠ ᱥᱟᱵᱥᱠᱨᱟᱭᱤᱵ ᱛᱟᱵᱚᱱ ᱯᱮ, ᱠᱟᱨᱚᱱ ᱟᱨᱦᱚᱸ ᱡᱟᱦᱟᱱᱟᱜ ᱱᱟᱣᱟ ᱱᱟᱣᱟ ᱵᱷᱤᱰᱤᱭᱳ ᱞᱮ ᱵᱮᱱᱟᱣᱟ, ᱛᱚ ᱟᱯᱮ ᱡᱟᱛᱮ ᱯᱮ ᱧᱮᱞ ᱧᱟᱢ᱾ ᱛᱚ ᱪᱚᱞᱚ ᱵᱷᱤᱰᱤᱭᱳ ᱢᱟᱲᱟᱝ ᱵᱚ ᱥᱴᱟᱨᱴ ᱞᱟᱹᱜᱤᱫ᱾ ᱛᱚ ᱱᱩᱭ ᱠᱟᱱ ᱛᱟᱞᱮᱭᱟ ᱟᱞᱮ ᱱᱟᱹᱱᱤ᱾ ᱛᱚ ᱱᱤᱛᱚᱜ ᱩᱱᱤᱭᱟᱜ ᱯᱟᱞᱟ ᱪᱮᱫ ᱞᱮᱠᱟᱭ ᱡᱚᱥ ᱫᱟᱲᱮᱭᱟᱜ ᱠᱟᱱᱟ ᱥᱮ ᱵᱟᱝ᱾ ᱛᱚ ᱢᱟ, ᱪᱮᱫ ᱞᱮᱠᱟᱢ ᱴᱩᱴᱤ ᱛᱟᱵᱚ ᱩᱫᱩᱜ ᱢᱮᱥᱮ ᱠᱮᱢᱮᱨᱟ ᱥᱮᱫ ᱥᱟᱢᱟᱝ ᱠᱟᱛᱮ᱾ ᱟᱪᱪᱷᱟ, ᱚᱱᱮ ᱚᱱᱠᱟ᱾ ᱛᱚ ᱪᱚᱞᱚ ᱩᱱᱤᱭᱟᱜ ᱴᱩᱴᱤ ᱦᱚᱸᱵᱚᱱ ᱧᱮᱞ ᱞᱮᱜᱮ᱾ ᱟᱞᱮ ᱱᱤᱛᱚᱜ ᱴᱩᱴᱤ ᱞᱟᱜᱟᱜ ᱞᱟᱹᱜᱤᱫ ᱡᱟᱯᱟᱱᱤ᱾ ᱛᱚ ᱧᱮᱞᱮᱫ ᱛᱟᱯᱮ ᱥᱢᱟᱭᱤᱞ ᱛᱤᱱᱟᱹᱜ ᱠᱷᱟᱛᱨᱟ᱾ ᱛᱚ ᱪᱚᱞᱚ, ᱦᱟᱸᱰᱮ ᱛᱟᱞᱮ ᱵᱮᱞᱩᱱ, ᱦᱟᱸᱰᱮ ᱢᱤᱫᱴᱮᱡ ᱠᱮᱢᱮᱨᱟ ᱦᱮᱱᱟᱜ ᱛᱟᱞᱮᱭᱟ ᱚᱱᱟ ᱦᱚᱸ᱾ ᱛᱚ ᱪᱚᱞᱚ ᱵᱚ, ᱢᱟ ᱵᱟᱹᱵᱩ ᱛᱩᱧ ᱛᱟᱵᱚᱱ ᱢᱮ᱾ ᱧᱮᱞ ᱠᱮᱫᱟ ᱯᱮ ᱪᱮᱫ ᱞᱮᱠᱟᱧ ᱛᱩᱧ ᱠᱮᱫᱟ᱾ ᱛᱚ ᱪᱚᱞᱚ ᱟᱨᱚ ᱱᱮᱠᱥᱴ ᱠᱮᱢᱮᱨᱟ ᱚᱱᱟᱨᱤᱧ ᱩᱫᱩᱜ ᱯᱮᱭᱟ᱾